ᱛᱮᱦᱮᱧ ᱟᱵᱚ ᱨᱚᱱᱚᱲ ᱯᱚᱛᱚᱵ ᱠᱷᱚᱱ ᱠᱟᱱᱣᱟ ᱨᱮᱱᱟᱜ ᱡᱮᱱᱮᱛ ᱵᱚᱱ ᱯᱟᱲᱦᱟᱣᱟ᱾ ᱵᱟᱹᱰᱤᱭᱟᱹᱞ ᱥᱟᱱᱛᱟᱲᱤ ᱮᱰᱩᱠᱮᱥᱚᱱ ᱨᱮ ᱥᱟᱱᱟᱢ ᱵᱚᱭᱦᱟ ᱟᱨ ᱵᱩᱦᱤᱱ ᱠᱚ ᱤᱧᱟᱹᱜ ᱥᱟᱹᱜᱩᱱ ᱫᱟᱨᱟᱢ᱾ ᱛᱮᱦᱮᱧ ᱤᱧ ᱠᱟᱱᱣᱟ ᱨᱮᱱᱟᱜ ᱡᱮᱱᱮᱛ ᱤᱧ ᱯᱟᱲᱦᱟᱣ ᱟᱸᱡᱚᱢ ᱟᱯᱮ ᱠᱟᱱᱟ᱾ ᱛᱚᱵᱮ ᱟᱸᱡᱚᱢ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱛᱟᱵᱚᱱ ᱯᱮ᱾ ᱟᱨ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱨ ᱵᱮᱞ ᱜᱷᱟᱱᱴᱤ ᱦᱚᱸ ᱚᱛᱟ ᱛᱟᱵᱚᱱ ᱯᱮ᱾ ᱤᱱᱟᱹ ᱠᱷᱟᱱ ᱱᱚᱝᱠᱟᱱ ᱱᱮᱥᱮᱥᱟᱨᱤ ᱵᱷᱤᱰᱤᱭᱳ ᱟᱨᱦᱚᱸ ᱯᱟᱲᱦᱟᱣ ᱞᱟᱹᱜᱤᱫ ᱨᱟᱹᱥᱠᱟᱹᱧ ᱟᱹᱭᱠᱟᱹᱣᱟ᱾ ᱛᱚᱵᱮ ᱢᱟ ᱮᱱᱠᱷᱟᱱ ᱛᱮᱦᱮᱧᱟᱜ ᱥᱟᱛᱟᱢ ᱵᱚ ᱮᱛᱚᱦᱚᱵᱟ᱾ ᱠᱟᱱᱣᱟ ᱨᱮᱱᱟᱜ ᱡᱮᱱᱮᱛ᱾ ᱚᱱᱚᱜ ᱠᱟᱱᱣᱟ ᱡᱮᱱᱮᱛ ᱫᱚ, ᱠᱟᱱᱣᱟ ᱨᱮᱱᱟᱜ ᱡᱮᱱᱮᱛ᱾ ᱚᱱᱚᱜ ᱠᱟᱱᱣᱟ ᱟᱨ ᱮᱱᱮᱛ ᱠᱟᱱᱣᱟ ᱨᱮᱱᱟᱜ ᱡᱮᱱᱮᱛ ᱫᱚ ᱡᱩᱫᱟᱹ ᱡᱩᱫᱟᱹ ᱜᱮᱭᱟ᱾ ᱛᱟᱦᱚᱞᱮ ᱠᱟᱱᱣᱟ ᱱᱚᱰᱮ ᱱᱟᱦᱟᱜ ᱢᱤᱫᱴᱟᱝ ᱦᱩᱭᱩᱜ ᱠᱟᱱᱟ ᱚᱱᱚᱜ ᱠᱟᱱᱣᱟ ᱟᱨ ᱢᱤᱫᱴᱟᱝ ᱦᱩᱭᱩᱜ ᱠᱟᱱᱟ ᱡᱮᱱᱮᱛ ᱠᱟᱱᱣᱟ᱾ ᱩᱱᱠᱤᱱ ᱦᱟᱸᱜ ᱡᱩᱫᱟᱹ ᱡᱩᱫᱟᱹ ᱵᱮᱵᱚᱦᱟᱨ ᱛᱟᱞᱟᱛᱮ ᱚᱠᱟ ᱞᱮᱠᱟ ᱠᱤᱱ ᱵᱮᱵᱚᱦᱟᱨᱚᱜ ᱠᱟᱱᱟ᱾ ᱟᱵᱚ ᱱᱤᱛᱚᱜ ᱯᱟᱲᱦᱟᱣ ᱧᱮᱞ ᱠᱟᱱᱣᱟ ᱨᱮᱱᱟᱜ᱾ ᱧᱮᱞ ᱠᱟᱱᱣᱟ ᱨᱮᱱᱟᱜ ᱟᱵᱚ ᱵᱚᱱ ᱯᱟᱲᱦᱟᱣᱟ᱾ ᱱᱩᱭ ᱧᱮᱞ ᱠᱟᱱᱣᱟ, ᱱᱩᱭ ᱚᱠᱟ ᱞᱮᱠᱟ ᱛᱤᱱ ᱵᱮᱲᱟ ᱨᱮ ᱞᱟᱜᱟᱜ ᱠᱟᱱᱟ, ᱚᱱᱟ ᱵᱚᱱ ᱧᱮᱞᱟ᱾ ᱧᱮᱞ ᱠᱟᱱᱣᱟ ᱨᱮ ᱱᱤᱛᱟᱝ ᱱᱟᱝ ᱨᱮᱵᱚᱱ ᱧᱮᱞᱮᱭᱟ᱾ ᱚᱱᱚᱜ ᱠᱟᱱᱣᱟ ᱫᱚ ᱟᱵᱚ ᱞᱮᱸᱜᱟ ᱫᱷᱟᱨᱮ ᱨᱮᱱᱟᱜ ᱠᱟᱱᱟ ᱟᱨ ᱮᱱᱮᱛ ᱠᱟᱱᱣᱟ ᱫᱚ ᱦᱩᱭᱩᱜ ᱠᱟᱱᱟ ᱡᱚᱡᱚᱢ ᱫᱷᱟᱨᱮ᱾ ᱛᱚᱵᱮ ᱱᱤᱛᱟᱝ ᱱᱟᱝ ᱨᱮᱵᱚᱱ ᱧᱮᱞᱟ ᱚᱱᱚᱜ ᱠᱟᱱᱣᱟ ᱨᱮ ᱵᱤᱱᱟᱢ ᱱᱤᱛᱚᱝ ᱱᱟᱝ᱾ ᱵᱤᱱᱟᱢ ᱱᱤᱛᱚᱝ ᱱᱟᱝ᱾ ᱫᱤᱱᱟᱹᱢ ᱱᱤᱛᱚᱝ ᱱᱟᱝ ᱨᱮ ᱚᱱᱚᱜ ᱠᱟᱱᱣᱟ ᱨᱮ ᱟᱵᱚ ᱵᱚᱱ ᱧᱮᱞᱟ ᱫᱤᱱᱟᱹᱢ ᱤᱧ ᱧᱮᱞᱚᱜᱼᱟ᱾ ᱚᱱᱟ ᱦᱩᱭᱩᱜ ᱠᱟᱱᱟ ᱫᱤᱱᱟᱹᱢ ᱤᱧ ᱧᱮᱞᱚᱜᱼᱟ ᱚᱱᱚᱜ ᱠᱟᱱᱣᱟ ᱨᱮ᱾ ᱚᱱᱟᱜᱮ ᱮᱱᱮᱛ ᱠᱟᱱᱣᱟ ᱨᱮᱫᱚ ᱦᱩᱭᱩᱜ ᱠᱟᱱᱟ ᱫᱤᱱᱟᱹᱢ ᱤᱧ ᱧᱮᱞᱟ᱾ ᱱᱚᱣᱟ ᱫᱚ ᱦᱩᱭᱩᱜ ᱠᱟᱱᱟ ᱮᱱᱮᱛ ᱠᱟᱱᱣᱟ, ᱫᱤᱱᱟᱹᱢ ᱤᱧ ᱧᱮᱞᱟ ᱫᱚ ᱦᱩᱭᱩᱜ ᱠᱟᱱᱟ ᱮᱱᱮᱛ ᱠᱟᱱᱣᱟ᱾ ᱛᱚ ᱱᱚᱰᱮ ᱫᱤᱱᱟᱹᱢ ᱤᱧ ᱧᱮᱞᱟ, ᱚᱱᱟ ᱫᱚ ᱦᱩᱭᱩᱜ ᱠᱟᱱᱟ ᱚᱱᱚᱜ ᱠᱟᱱᱣᱟ᱾ ᱟᱨ ᱫᱤᱱᱟᱹᱢ ᱤᱧ ᱧᱮᱞᱚᱜᱼᱟ, ᱱᱚᱣᱟ ᱫᱚ ᱦᱩᱭᱩᱜ ᱠᱟᱱᱟ ᱚᱱᱚᱜ ᱠᱟᱱᱣᱟ᱾ ᱤᱱᱟᱹ ᱯᱚᱨᱮ ᱟᱨ ᱢᱤᱫᱴᱤᱡ ᱵᱚᱱ ᱧᱮᱞᱟ, ᱫᱤᱱᱟᱹᱢ ᱮ ᱧᱮᱞᱚᱜᱼᱟ᱾ ᱱᱚᱣᱟ ᱫᱤᱱᱟᱹᱢ ᱮ ᱧᱮᱞᱚᱜᱼᱟ ᱫᱚ ᱚᱱᱚᱜ ᱠᱟᱱᱣᱟ᱾ ᱫᱤᱱᱟᱹᱢ ᱤᱧ ᱧᱮᱞᱮᱭᱟ, ᱚᱱᱟ ᱫᱚ ᱦᱩᱭᱩᱜ ᱠᱟᱱᱟ ᱟᱵᱚ ᱮᱱᱮᱛ ᱠᱟᱱᱣᱟ᱾ ᱛᱚ ᱚᱱᱠᱟᱜᱮ ᱟᱵᱚ ᱟᱨᱦᱚᱸ ᱵᱚᱱ ᱧᱮᱞᱟ, ᱯᱟᱲᱦᱟᱣ ᱟᱵᱚ ᱪᱚᱞᱚᱛ ᱱᱤᱛᱟᱝ ᱱᱟᱝ ᱨᱮ᱾ ᱚᱱᱟ ᱧᱮᱞ ᱠᱟᱱᱣᱟ ᱨᱮᱱᱟᱜ ᱜᱮ ᱱᱟᱦᱟᱜ ᱪᱚᱞᱚᱛ ᱱᱤᱛᱟᱝ ᱱᱟᱝ ᱨᱮᱵᱚᱱ ᱧᱮᱞᱟ᱾ ᱟᱫᱚ ᱡᱷᱚᱛᱚ ᱫᱚ ᱱᱟᱦᱟᱜ ᱚᱱᱠᱟ ᱫᱚ ᱵᱟᱹᱧ ᱚᱞᱮᱜᱼᱟ, ᱠᱷᱟᱹᱞᱤ ᱞᱟᱹᱭ ᱛᱮᱜᱮᱧ ᱟᱸᱡᱚᱢ ᱟᱯᱮ ᱠᱟᱱᱟ᱾ ᱠᱷᱮᱭᱟᱞ ᱧᱚᱜ ᱠᱟᱛᱮ ᱟᱸᱡᱚᱢ ᱯᱮ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ᱾ ᱟᱫᱚ ᱪᱚᱞᱚᱛ ᱱᱤᱛᱟᱝ ᱱᱟᱝ ᱨᱮ ᱚᱱᱠᱟᱜᱮ ᱟᱵᱚ ᱚᱱᱚᱜ ᱠᱟᱱᱣᱟ ᱨᱮ ᱦᱩᱭᱩᱜᱼᱟ, ᱱᱤᱛ ᱤᱧ ᱧᱮᱞᱚᱜ ᱠᱟᱱᱟ᱾ ᱱᱤᱛ ᱤᱧ ᱧᱮᱞᱚᱜ ᱠᱟᱱᱟ, ᱚᱱᱟᱜᱮ ᱮᱱᱮᱛ ᱠᱟᱱᱣᱟ ᱨᱮ ᱦᱩᱭᱩᱜᱼᱟ, ᱱᱤᱛ ᱤᱧ ᱧᱮᱞ ᱮᱫᱟ, ᱱᱤᱛ ᱤᱧ ᱧᱮᱞ ᱮᱫᱟ᱾ ᱱᱚᱣᱟ ᱫᱚ ᱦᱩᱭᱩᱜ ᱠᱟᱱᱟ ᱮᱱᱮᱛ ᱠᱟᱱᱣᱟ ᱨᱮ᱾ ᱱᱟᱥᱮᱱᱟᱜ ᱴᱷᱤᱠᱟᱹ ᱛᱟᱵᱚᱱ, ᱧᱮᱞᱚᱜ ᱠᱟᱱᱟ, ᱧᱮᱞ ᱮᱫᱟ᱾ ᱱᱤᱛ ᱤᱧ ᱧᱮᱞᱚᱜ ᱠᱟᱱᱟ, ᱱᱤᱛ ᱤᱧ ᱧᱮᱞ ᱮᱫᱟ᱾ ᱟᱪᱪᱷᱟ, ᱚᱱᱠᱟᱜᱮ ᱱᱤᱛ ᱮ ᱧᱮᱞᱚᱜ ᱠᱟᱱᱟ, ᱱᱤᱛ ᱮ ᱧᱮᱞᱚᱜ ᱠᱟᱱᱟ, ᱱᱚᱣᱟ ᱫᱚ ᱟᱵᱚ ᱦᱩᱭᱩᱜ ᱠᱟᱱᱟ ᱚᱱᱚᱜ ᱠᱟᱱᱣᱟ᱾ ᱟᱪᱪᱷᱟ, ᱚᱱᱟ ᱮᱱᱮᱛ ᱠᱟᱱᱣᱟ ᱦᱩᱭᱩᱜᱼᱟ, ᱱᱤᱛ ᱤᱧ ᱧᱮᱞ ᱮ ᱠᱟᱱᱟ, ᱱᱤᱛ ᱤᱧ ᱧᱮᱞ ᱮ ᱠᱟᱱᱟ᱾ ᱚᱱᱠᱟᱜᱮ ᱥᱟᱹᱛ ᱟᱨ ᱱᱤᱛᱟᱝ ᱱᱟᱝ ᱨᱮ ᱟᱵᱚ ᱚᱱᱚᱜ ᱠᱟᱱᱣᱟ ᱨᱮᱵᱚᱱ ᱧᱮᱞᱟ, ᱛᱮᱦᱮᱧ ᱤᱧ ᱧᱮᱞ ᱟᱠᱟᱱᱟ᱾ ᱛᱮᱦᱮᱧ ᱤᱧ ᱧᱮᱞ ᱟᱠᱟᱱᱟ, ᱚᱱᱟ ᱫᱚ ᱚᱱᱚᱜ ᱠᱟᱱᱣᱟ, ᱚᱱᱟ ᱮᱱᱮᱡ ᱠᱟᱱᱣᱟ ᱨᱮ ᱦᱩᱭᱩᱜᱼᱟ, ᱛᱮᱦᱮᱧ ᱤᱧ ᱧᱮᱞ ᱟᱠᱟᱫᱟ᱾ ᱛᱮᱦᱮᱧ ᱤᱧ ᱧᱮᱞ ᱟᱠᱟᱫᱟ᱾ ᱟᱪᱪᱷᱟ, ᱚᱱᱠᱟᱜᱮ ᱚᱱᱚᱜ ᱠᱟᱱᱣᱟ ᱨᱮ ᱦᱩᱭᱩᱜ ᱠᱟᱱᱟ, ᱛᱮᱦᱮᱧ ᱮ ᱧᱮᱞ ᱟᱠᱟᱱᱟ᱾ ᱛᱮᱦᱮᱧ ᱮ ᱧᱮᱞ ᱟᱠᱟᱱᱟ᱾ ᱚᱸᱰᱮ ᱦᱩᱭᱩᱜ ᱠᱟᱱᱟ, ᱮᱱᱮᱡ ᱠᱟᱱᱣᱟ ᱨᱮ ᱛᱮᱦᱮᱧ ᱤᱧ ᱧᱮᱞ ᱟᱠᱟᱫᱮᱭᱟ᱾ ᱛᱮᱦᱮᱧ ᱤᱧ ᱧᱮᱞ ᱟᱠᱟᱫᱮᱭᱟ᱾ ᱚᱱᱠᱟᱜᱮ ᱫᱟᱨᱟᱭ ᱱᱟᱝ ᱨᱮᱱᱟᱜ ᱟᱨᱦᱚᱸ ᱵᱚᱱ ᱧᱮᱞᱟ, ᱢᱟᱱᱮ ᱱᱚᱣᱟ ᱫᱚ ᱟᱵᱚ ᱱᱤᱛᱟᱝ ᱱᱟᱝ ᱨᱮᱱᱟᱜ ᱵᱚᱱ ᱧᱮᱞ ᱠᱮᱜᱼᱟ᱾ ᱱᱤᱛᱚᱜ ᱚᱱᱠᱟᱜᱮ ᱫᱟᱨᱟᱭ ᱱᱟᱝ ᱨᱮ ᱟᱨᱦᱚᱸ ᱚᱱᱚᱜ ᱠᱟᱱᱣᱟ ᱨᱮ ᱪᱮᱫ ᱦᱩᱭᱩᱜ ᱠᱟᱱᱟ, ᱚᱱᱟ ᱧᱮᱞ ᱠᱟᱱᱣᱟ ᱨᱮᱱᱟᱜ ᱜᱮ ᱦᱟᱸᱜ ᱵᱚᱱ ᱯᱟᱲᱦᱟᱣ ᱮᱫᱟ᱾ ᱫᱟᱨᱟᱭ ᱱᱟᱝ ᱨᱮ ᱚᱱᱚᱜ ᱠᱟᱱᱣᱟ ᱨᱮ ᱟᱨ ᱮᱱᱮᱡ ᱠᱟᱱᱣᱟ᱾ ᱥᱩᱯᱩᱨ ᱫᱟᱨᱟᱭ ᱱᱟᱝ ᱨᱮᱱᱟᱜ ᱢᱟᱲᱟᱝ ᱵᱚᱱ ᱧᱮᱞᱟ᱾ ᱥᱩᱯᱩᱨ ᱫᱟᱨᱟᱭ ᱱᱟᱝ ᱨᱮᱱᱟᱜ ᱦᱩᱭᱩᱜ ᱠᱟᱱᱟ, ᱜᱟᱯᱟ ᱧᱮᱞᱚᱜᱼᱟ ᱦᱟᱸᱜ᱾ ᱜᱟᱯᱟᱧ ᱧᱮᱞᱚᱜᱼᱟ ᱦᱟᱸᱜ᱾ ᱚᱱᱟ ᱫᱚ ᱚᱱᱚᱜ ᱠᱟᱱᱣᱟ, ᱚᱱᱟ ᱮᱱᱮᱡ ᱠᱟᱱᱣᱟ ᱞᱮᱠᱷᱟᱱ ᱜᱟᱯᱟᱧ ᱧᱮᱞᱟ ᱦᱟᱸᱜ᱾ ᱜᱟᱯᱟᱧ ᱧᱮᱞᱟ ᱦᱟᱸᱜ᱾ ᱚᱱᱚᱜ ᱠᱟᱱᱣᱟ ᱨᱮ ᱦᱩᱭᱩᱜ ᱠᱟᱱᱟ ᱜᱟᱯᱟᱧ ᱧᱮᱞᱚᱜᱼᱟ ᱦᱟᱸᱜ, ᱟᱨ ᱮᱱᱮᱡ ᱠᱟᱱᱣᱟ ᱫᱚ ᱜᱟᱯᱟᱧ ᱧᱮᱞᱟ ᱦᱟᱸᱜ᱾ ᱚᱱᱟ ᱫᱚ ᱯᱷᱚᱨᱚᱠ ᱨᱮᱱᱟᱜ ᱠᱟᱹᱴᱤᱡ ᱵᱩᱡᱷᱟᱹᱣ ᱛᱟᱵᱚᱱ ᱯᱮ᱾ ᱟᱪᱪᱷᱟ, ᱚᱱᱚᱜ ᱠᱟᱱᱣᱟ ᱨᱮ ᱦᱩᱭᱩᱜ ᱠᱟᱱᱟ ᱜᱟᱯᱟᱧ ᱧᱮᱞᱚᱜᱼᱟ ᱦᱟᱸᱜ, ᱜᱟᱯᱟᱧ ᱧᱮᱞᱚᱜᱼᱟ ᱦᱟᱸᱜ, ᱟᱨ ᱮᱱᱮᱡ ᱠᱟᱱᱣᱟ ᱨᱮ ᱜᱟᱯᱟᱧ ᱧᱮᱞᱮᱭᱟ ᱦᱟᱸᱜ, ᱜᱟᱯᱟᱧ ᱧᱮᱞᱮᱭᱟ ᱦᱟᱸᱜ᱾ ᱛᱟᱨᱯᱚᱨᱮ ᱚᱱᱠᱟᱜᱮ ᱟᱨ ᱦᱩᱭᱩᱜ ᱠᱟᱱᱟ ᱥᱟᱺᱜᱤᱧ ᱫᱟᱨᱟᱭ ᱱᱟᱝ ᱨᱮᱱᱟᱜ, ᱚᱱᱠᱟᱜᱮ ᱟᱨᱦᱚᱸ ᱥᱟᱺᱜᱤᱧ ᱫᱟᱨᱟᱭ ᱱᱟᱝ ᱨᱮᱱᱟᱜ, ᱱᱚᱣᱟ ᱪᱟᱵᱟᱭᱮᱱᱟ, ᱱᱚᱣᱟ ᱠᱚᱨᱮ ᱥᱟᱺᱜᱤᱧ ᱫᱟᱨᱟᱭ ᱱᱟᱝ ᱨᱮᱱᱟᱜ, ᱥᱟᱺᱜᱤᱧ ᱫᱟᱨᱟᱭ ᱱᱟᱝ ᱨᱮᱱᱟᱜ ᱦᱩᱭᱩᱜ ᱠᱟᱱᱟ ᱠᱟᱞᱚᱢᱤᱧ ᱧᱮᱞᱚᱜᱼᱟ ᱱᱟᱦᱟᱜ, ᱠᱟᱞᱚᱢᱤᱧ ᱧᱮᱞᱚᱜᱼᱟ ᱱᱟᱦᱟᱜ᱾ ᱱᱚᱣᱟ ᱫᱚ ᱟᱵᱚ ᱚᱱᱚᱜ ᱠᱟᱱᱣᱟ ᱨᱮ, ᱟᱪᱪᱷᱟ, ᱚᱱᱟ ᱮᱱᱮᱡ ᱠᱟᱱᱣᱟ ᱨᱮ ᱦᱩᱭᱩᱜ ᱠᱟᱱᱟ ᱠᱟᱞᱚᱢᱤᱧ ᱧᱮᱞᱟ ᱱᱟᱦᱟᱜ, ᱠᱟᱞᱚᱢᱤᱧ ᱧᱮᱞᱟ ᱱᱟᱦᱟᱜ᱾ ᱚᱸᱰᱮ ᱦᱩᱭᱩᱜ ᱠᱟᱱᱟ ᱠᱟᱞᱚᱢᱤᱧ ᱧᱮᱞᱚᱜᱼᱟ ᱱᱟᱦᱟᱜ, ᱱᱚᱸᱰᱮ ᱦᱩᱭᱩᱜ ᱠᱟᱱᱟ ᱠᱟᱞᱚᱢᱤᱧ ᱧᱮᱞᱟ ᱱᱟᱦᱟᱜ, ᱚᱱᱚᱜ ᱠᱟᱱᱣᱟ ᱨᱮ᱾ ᱚᱱᱠᱟᱜᱮ ᱮᱱᱮᱡ ᱠᱟᱱᱣᱟ ᱨᱮ, ᱚᱱᱚᱜ ᱠᱟᱱᱣᱟ ᱨᱮ ᱦᱩᱭᱩᱜ ᱠᱟᱱᱟ ᱠᱟᱞᱚᱢ ᱮ ᱧᱮᱞᱚᱜᱼᱟ ᱱᱟᱦᱟᱜ, ᱱᱚᱣᱟ ᱫᱚ ᱚᱱᱚᱜ ᱠᱟᱱᱣᱟ, ᱟᱨ ᱮᱱᱮᱡ ᱠᱟᱱᱣᱟ ᱨᱮ ᱦᱩᱭᱩᱜ ᱠᱟᱱᱟ ᱠᱟᱞᱚᱢᱤᱧ ᱧᱮᱞᱮᱭᱟ ᱱᱟᱦᱟᱜ᱾ ᱟᱪᱪᱷᱟ, ᱱᱚᱝᱠᱟ ᱫᱟᱨᱟᱭ ᱱᱟᱝ ᱨᱮᱱᱟᱜ ᱫᱚ ᱟᱵᱚ ᱦᱩᱭᱱᱟ᱾ ᱤᱱᱟᱹ ᱯᱚᱨᱮ ᱟᱵᱚ ᱵᱚᱱ ᱯᱟᱲᱦᱟᱣᱟ ᱮᱱᱟᱝ ᱱᱟᱝ ᱨᱮ᱾ ᱟᱵᱚ ᱮᱱᱟᱝ ᱱᱟᱝ ᱨᱮᱱᱟᱜ ᱵᱚᱱ ᱧᱮᱞᱟ, ᱡᱟᱦᱟᱸ ᱯᱟᱥᱴ ᱴᱮᱱᱥ ᱨᱮᱱᱟᱜ, ᱚᱱᱟ ᱨᱮᱦᱚᱸ ᱚᱱᱠᱟᱜᱮ ᱟᱵᱚ ᱥᱩᱯᱩᱨ ᱮᱱᱟᱝ ᱱᱟᱝ, ᱢᱟᱱᱮ ᱡᱮ ᱚᱱᱚᱜ ᱠᱟᱱᱣᱟ ᱟᱨ ᱮᱱᱮᱡ ᱠᱟᱱᱣᱟ ᱨᱮᱱᱟᱜ, ᱢᱟᱱᱮ ᱥᱩᱯᱩᱨ ᱮᱱᱟᱝ ᱱᱟᱝ ᱨᱮ ᱚᱱᱚᱜ ᱠᱟᱱᱣᱟ ᱨᱮ ᱦᱩᱭᱩᱜ ᱠᱟᱱᱟ ᱤᱧᱤᱧ ᱧᱮᱞ ᱮᱱᱟ, ᱤᱧᱤᱧ ᱧᱮᱞ ᱮᱱᱟ, ᱚᱱᱟ ᱫᱚ ᱦᱩᱭᱩᱜ ᱠᱟᱱᱟ ᱟᱵᱚ ᱥᱩᱯᱩᱨ ᱚᱱᱚᱜ ᱠᱟᱱᱣᱟ ᱨᱮ᱾ ᱟᱪᱪᱷᱟ, ᱮᱱᱮᱡ ᱠᱟᱱᱣᱟ ᱨᱮ ᱦᱩᱭᱩᱜᱼᱟ ᱤᱧᱤᱧ ᱧᱮᱞ ᱠᱮᱫᱟ᱾ ᱚᱱᱠᱟᱜᱮ ᱟᱨᱦᱚᱸ ᱚᱱᱚᱜ ᱠᱟᱱᱣᱟ ᱨᱮ ᱦᱩᱭᱩᱜᱼᱟ ᱩᱱᱤᱭᱮ ᱧᱮᱞ ᱮᱱᱟ, ᱮᱱᱮᱡ ᱠᱟᱱᱣᱟ ᱨᱮ ᱤᱧᱤᱧ ᱧᱮᱞ ᱠᱮᱫᱮᱭᱟ᱾ ᱛᱟᱨᱯᱚᱨᱮ ᱚᱱᱟ ᱥᱩᱯᱩᱨ ᱮᱱᱟᱝ ᱱᱟᱝ ᱨᱮ ᱫᱚ ᱱᱚᱝᱠᱟ ᱦᱩᱭᱱᱟ᱾ ᱤᱱᱟᱹ ᱛᱟᱭᱚᱢ ᱟᱵᱚ ᱥᱟᱺᱜᱤᱧ ᱮᱱᱟᱝ ᱱᱟᱝ ᱨᱮᱵᱚᱱ ᱧᱮᱞᱟ᱾ ᱥᱟᱺᱜᱤᱧ ᱮᱱᱟᱝ ᱱᱟᱝ ᱨᱮᱱᱟᱜ ᱦᱩᱭᱩᱜ ᱠᱟᱱᱟ ᱤᱧᱤᱧ ᱧᱮᱞ ᱞᱮᱱᱟ᱾ ᱚᱱᱚᱜ ᱠᱟᱱᱣᱟ ᱨᱮ ᱦᱩᱭᱩᱜ ᱠᱟᱱᱟ ᱤᱧᱤᱧ ᱧᱮᱞ ᱞᱮᱱᱟ, ᱚᱱᱟ ᱮᱱᱮᱡ ᱠᱟᱱᱣᱟ ᱨᱮ ᱤᱧᱤᱧ ᱧᱮᱞ ᱞᱮᱫᱟ᱾ ᱚᱱᱠᱟᱜᱮ ᱟᱨ ᱚᱱᱚᱜ ᱠᱟᱱᱣᱟ ᱨᱮ ᱦᱩᱭᱩᱜ ᱠᱟᱱᱟ ᱩᱱᱤᱭᱮ ᱧᱮᱞ ᱞᱮᱱᱟ, ᱩᱱᱤᱭᱮ ᱧᱮᱞ ᱞᱮᱱᱟ, ᱮᱱᱮᱡ ᱠᱟᱱᱣᱟ ᱨᱮ ᱦᱩᱭᱩᱜ ᱠᱟᱱᱟ ᱤᱧᱤᱧ ᱧᱮᱞ ᱞᱮᱫᱮᱭᱟ᱾ ᱱᱚᱣᱟ ᱫᱚ ᱥᱟᱺᱜᱤᱧ ᱫᱟᱨᱟᱭ ᱱᱟᱝ᱾ ᱤᱱᱟᱹ ᱯᱚᱨᱮ ᱦᱩᱭᱩᱜ ᱠᱟᱱᱟ ᱪᱚᱞᱚᱛ ᱮᱱᱟᱝ ᱱᱟᱝ ᱨᱮᱱᱟᱜ ᱠᱟᱛᱷᱟ᱾ ᱪᱚᱞᱚᱛ ᱮᱱᱟᱝ ᱱᱟᱝ, ᱚᱱᱟ ᱪᱚᱞᱚᱛ ᱮᱱᱟᱝ ᱱᱟᱝ ᱫᱚ ᱦᱩᱭᱩᱜ ᱠᱟᱱᱟ, ᱚᱱᱚᱜ ᱠᱟᱱᱣᱟ ᱨᱮ ᱤᱧᱤᱧ ᱧᱮᱞᱚᱜ ᱠᱟᱱ ᱛᱟᱦᱮᱸᱫ, ᱟᱨ ᱮᱱᱮᱡ ᱠᱟᱱᱣᱟ ᱨᱮ ᱦᱩᱭᱩᱜ ᱠᱟᱱᱟ ᱤᱧᱤᱧ ᱧᱮᱞ ᱞᱮᱫ ᱛᱟᱦᱮᱸᱫ᱾ ᱚᱱᱠᱟᱜᱮ ᱟᱨᱦᱚᱸ ᱚᱱᱚᱜ ᱠᱟᱱᱣᱟ ᱨᱮ ᱩᱱᱤᱭᱮ ᱧᱮᱞᱚᱜ ᱠᱟᱱ ᱛᱟᱦᱮᱸᱫ, ᱤᱧᱤᱧ ᱧᱮᱞᱮ ᱠᱟᱱ ᱛᱟᱦᱮᱸᱫ, ᱚᱱᱟ ᱫᱚ ᱦᱩᱭᱩᱜ ᱠᱟᱱᱟ ᱮᱱᱮᱡ ᱠᱟᱱᱣᱟ᱾ ᱛᱚᱵᱮ ᱯᱮ ᱧᱮᱞ ᱠᱮᱫ ᱛᱟᱵᱚᱱᱟ ᱱᱚᱣᱟ ᱠᱟᱱᱣᱟ ᱨᱮᱱᱟᱜ ᱡᱮᱱᱮᱫ ᱚᱠᱟ ᱞᱮᱠᱟ ᱡᱮᱱᱮᱫᱚᱜ ᱠᱟᱱᱟ᱾ ᱟᱨ ᱢᱚᱴᱟᱢᱩᱴᱤ ᱱᱟᱦᱟᱜ ᱟᱵᱚ ᱨᱚᱱᱚᱲ ᱯᱚᱛᱚᱵ ᱠᱷᱚᱱ ᱡᱟᱦᱟᱸ ᱯᱟᱲᱦᱟᱣ ᱨᱮᱭᱟᱜ ᱛᱟᱦᱮᱸ ᱠᱟᱱᱟ, ᱡᱷᱚᱛᱚ ᱜᱮ ᱱᱟᱦᱟᱜ ᱵᱚᱱ ᱯᱟᱲᱦᱟᱣ ᱪᱟᱵᱟ ᱠᱮᱜᱼᱟ᱾ ᱟᱨ ᱢᱤᱫᱴᱟᱝ ᱜᱮ ᱱᱟᱦᱟᱜ ᱵᱟᱹᱠᱤ ᱫᱚ ᱢᱮᱱᱟᱜᱼᱟ, ᱚᱡᱟ ᱵᱚᱱ ᱯᱟᱲᱦᱟᱣᱟ᱾ ᱤᱱᱟᱹ ᱛᱟᱭᱚᱢ ᱛᱮ ᱱᱟᱦᱟᱜ ᱠᱷᱟᱴᱚ ᱢᱟᱪᱷᱟᱛᱮ ᱠᱩᱠᱞᱤ ᱞᱟᱹᱱᱟᱹᱭ ᱦᱩᱭᱩᱜᱼᱟ᱾ ᱛᱚᱵᱮ ᱛᱮᱦᱮᱧ ᱫᱚ ᱱᱚᱰᱮ ᱜᱮᱵᱚ ᱢᱩᱪᱟᱹᱫᱟ᱾ ᱟᱨᱦᱚᱸ ᱱᱟᱣᱟ ᱥᱟᱛᱟᱢ ᱟᱹᱜᱩ ᱠᱟᱛᱮ ᱦᱤᱡᱩᱜ ᱠᱟᱱᱟ᱾ ᱚᱱᱟ ᱥᱟᱛᱟᱢ ᱫᱚ ᱦᱩᱭᱩᱜ ᱠᱟᱱᱟ ᱚᱡᱟ᱾ ᱱᱚᱣᱟ ᱫᱚ ᱪᱮᱫ ᱠᱟᱱᱟ ᱟᱨ ᱚᱠᱟ ᱵᱚ ᱢᱮᱛᱟᱜᱼᱟ? ᱜᱟᱯᱟ ᱱᱟᱣᱟ ᱱᱚᱣᱟ ᱫᱩᱧ ᱞᱟᱹᱭ ᱟᱸᱡᱚᱢ ᱟᱯᱮ ᱛᱟᱵᱚᱱᱟ᱾ ᱛᱚᱵᱮ ᱱᱤᱛᱚᱜ ᱫᱚ ᱵᱤᱫᱟᱹᱭ᱾